ᱱᱚᱛᱮ ᱨᱮ ᱠᱟᱴᱠᱚᱢ ᱚᱠᱟ ᱥᱮᱫ ᱠᱷᱚᱡ ᱠᱚ ᱩᱰᱩᱠ ᱮᱱᱟ ᱱᱤᱭᱟᱹ ᱨᱮᱭᱟᱲ ᱨᱮ? ᱟᱭᱢᱟ ᱫᱤᱱ ᱨᱮ ᱨᱟᱠᱟᱵ ᱦᱮᱡ ᱠᱟᱱᱟ ᱡᱮᱢᱚᱱ᱾ 14-15 ᱵᱚᱪᱷᱚᱨ ᱨᱮ᱾ ᱥᱟᱱᱟᱢ ᱠᱚ ᱡᱚᱦᱟᱨ ᱜᱮ, ᱟᱨ ᱤᱧᱟᱹᱜ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱛᱚᱵᱮ ᱱᱚᱜᱼᱚᱭ ᱛᱤᱦᱤᱧ ᱫᱚ ᱥᱟᱯᱲᱟᱣ ᱠᱟᱱᱟᱞᱮ ᱟᱞᱮ ᱜᱷᱟᱨᱚᱸᱡᱽ ᱨᱮᱱ ᱠᱚ, ᱟᱨ ᱥᱟᱶᱛᱮ ᱪᱮᱨᱟᱝ ᱠᱷᱚᱱ ᱠᱚ ᱦᱮᱡ ᱠᱟᱱᱟ ᱥᱟᱜᱤᱧ ᱛᱟᱠᱚ᱾ ᱟᱞᱮ ᱡᱚᱛᱚ ᱠᱚ ᱱᱚᱜᱼᱚᱭ ᱜᱟᱹᱰᱤ ᱨᱤᱡᱟᱨᱵᱷ ᱠᱟᱛᱮ ᱯᱮᱲᱟ ᱦᱚᱲᱚᱜ ᱞᱮ ᱥᱮᱱᱚᱜ ᱠᱟᱱᱟ᱾ ᱟᱫᱚ ᱱᱚᱜᱼᱚᱭ ᱜᱟᱹᱰᱤ ᱦᱚᱸ ᱠᱚ ᱟᱹᱜᱩ ᱥᱮᱴᱮᱨ ᱠᱮᱫᱟ, ᱟᱫᱚ ᱞᱮ ᱫᱮᱡᱚᱜ ᱞᱟᱹᱜᱤᱫᱚᱜ ᱠᱟᱱᱟ᱾ ᱟᱫᱚ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞ ᱤᱫᱤᱭᱟ᱾ ᱱᱤᱛᱚᱜ ᱦᱚᱸᱜᱼᱚᱭ ᱩᱫᱟᱞᱜᱩᱲᱤ ᱴᱟᱣᱩᱱ ᱞᱮ ᱛᱤᱭᱳᱜ ᱠᱟᱫᱟ᱾ ᱩᱫᱟᱞᱜᱩᱲᱤ ᱴᱟᱣᱩᱱ ᱨᱮ ᱢᱮᱱᱟᱜ ᱞᱮᱭᱟ᱾ ᱱᱚᱜᱼᱚᱭ ᱞᱮ ᱫᱮᱡ ᱠᱟᱱᱟ, ᱱᱩᱭ ᱥᱟᱜᱤᱧ, ᱟᱨ ᱱᱩᱠᱩ ᱥᱟᱨᱮᱡ ᱠᱚᱫᱚ ᱛᱟᱭᱚᱢ ᱥᱮᱫ ᱨᱮ᱾ ᱱᱤᱛ ᱫᱚ ᱞᱮ ᱵᱚᱞᱚᱭᱮᱱᱟ ᱟᱨ ᱟᱞᱮ ᱞᱟᱦᱟ ᱞᱟᱦᱟᱛᱮ ᱵᱟᱠᱥᱟ ᱨᱮ ᱟᱨ ᱱᱚᱜᱼᱚᱭ ᱟᱞᱮ ᱫᱚ ᱠᱟᱱᱟᱞᱮ ᱱᱤᱛᱚᱜ᱾ ᱢᱟ ᱯᱷᱮᱰ ᱜᱚᱫᱚᱜ ᱯᱮ᱾ ᱫᱟᱭᱟ, ᱟᱢ ᱦᱚᱸᱢ ᱦᱮᱡ ᱠᱟᱱᱟ? ᱥᱮᱴᱮᱨ ᱱᱟᱞᱮ ᱟᱨ ᱱᱚᱜᱼᱚᱭ ᱨᱟᱪᱟ ᱥᱮᱫ ᱞᱮ ᱵᱚᱞᱚᱜ ᱠᱟᱱᱟ᱾ ᱛᱚᱵᱮ ᱱᱩᱠᱩ ᱯᱮ ᱧᱮᱞᱮᱫ ᱠᱚᱣᱟ, ᱵᱟᱠᱥᱟ, ᱩᱫᱟᱞᱜᱩᱲᱤ, ᱪᱤᱨᱟᱝ ᱟᱫᱚ ᱞᱮ ᱧᱟᱯᱟᱢ ᱠᱟᱱᱟ ᱛᱤᱦᱤᱧ ᱫᱚ᱾ ᱥᱟᱴᱜᱤᱭᱟ᱾ ᱱᱚᱜᱼᱚᱭ ᱨᱟᱪᱟ ᱞᱮ ᱵᱚᱞᱚᱭᱮᱱᱟ᱾ ᱱᱩᱠᱩ ᱛᱤᱦᱤᱧ ᱫᱚ ᱯᱮᱭᱟ ᱰᱤᱥᱴᱨᱤᱠᱴ ᱨᱮᱱ ᱵᱚᱭᱦᱟ ᱠᱩᱲᱤ ᱠᱚ ᱧᱟᱯᱟᱢ ᱠᱟᱱᱟ᱾ ᱟᱨ ᱟᱞᱮ ᱦᱚᱸ ᱯᱮᱭᱟ ᱰᱤᱥᱴᱨᱤᱠᱴ ᱨᱮᱱ ᱥᱟᱴᱜᱤᱭᱟ ᱛᱤᱦᱤᱧ ᱦᱚᱸᱞᱮ ᱧᱟᱯᱟᱢ ᱠᱟᱱᱟ᱾ ᱱᱚᱜᱼᱚᱭ ᱱᱤᱛᱚᱜ ᱫᱚ ᱰᱚᱵᱚᱜ ᱡᱚᱦᱟᱨ ᱥᱮᱫ, ᱰᱚᱵᱚᱜ ᱡᱚᱦᱟᱨ ᱥᱮᱱᱚᱜ ᱠᱟᱱ ᱛᱟᱞᱮᱭᱟ᱾ ᱱᱤᱛ ᱫᱚ ᱦᱚᱲ ᱦᱚᱯᱚᱱᱟᱜ ᱱᱤᱭᱚᱢ ᱞᱮᱠᱟᱛᱮ ᱵᱚᱞᱮ ᱟᱹᱵᱩᱠ ᱡᱟᱸᱜᱟ᱾ ᱥᱟᱯᱷᱟ ᱜᱮᱭᱟ, ᱤᱧ ᱫᱚ ᱥᱟᱯᱷᱟ᱾ ᱱᱚᱰᱮ ᱫᱚ ᱵᱟᱭ ᱱᱩᱭ ᱠᱟᱴᱠᱚᱢ ᱫᱚ ᱟᱹᱰᱤ ᱟᱸᱴ ᱪᱚᱲᱮ ᱪᱚᱲᱮ᱾ ᱦᱮᱸ᱾ ᱵᱟᱝ ᱜᱟᱛᱮᱧᱟ᱾ ᱦᱮᱸ, ᱵᱟᱝ ᱜᱟᱛᱮᱧᱟ᱾ ᱥᱚᱢᱚᱭ ᱞᱮᱠᱟ ᱪᱚᱥᱢᱟ ᱜᱷᱟᱹᱲᱤ ᱵᱟᱝ, ᱪᱚᱥᱢᱟ ᱢᱟ ᱵᱟᱝ, ᱜᱷᱟᱹᱲᱤ ᱦᱚᱸ ᱛᱩᱫ ᱞᱟᱜᱟᱣ ᱢᱮ, ᱥᱚᱢᱚᱭ ᱧᱮᱞ ᱠᱟᱛᱮ ᱦᱚᱨᱚᱜᱟ, ᱨᱟᱪᱟᱭ ᱡᱚᱜᱟ᱾ ᱪᱷᱟᱰᱟᱣ ᱮᱢ, ᱪᱷᱟᱰᱟᱣ ᱮᱢ, ᱪᱷᱟᱰᱟᱣ ᱮᱢ᱾ ᱪᱷᱟᱰᱟᱣ ᱮᱢ᱾ ᱪᱷᱟᱰᱟᱣ ᱮᱢ᱾ ᱪᱮᱫ ᱞᱮᱠᱟᱧ ᱪᱷᱟᱰᱟᱣ ᱮᱭᱟ? ᱵᱷᱤᱴᱟᱢᱤᱱ ᱠᱷᱟᱡ ᱠᱚ᱾ ᱛᱟᱜᱲᱟ ᱵᱷᱤᱴᱟᱢᱤᱱ ᱫᱚ ᱵᱟᱯ ᱨᱮ ᱵᱟᱯ᱾ ᱟᱹᱰᱤ ᱢᱩᱥᱠᱤᱞ ᱤᱧ ᱦᱚᱸ ᱵᱤᱞᱮᱱ ᱠᱟᱴᱠᱚᱢᱮ ᱰᱷᱤᱴᱟᱹᱢ ᱠᱤᱫᱤᱧᱟ ᱵᱮᱪᱟᱨᱟ᱾ ᱪᱮᱫ ᱞᱮᱠᱟᱱ ᱠᱟᱴᱠᱚᱢ ᱢᱮᱛᱟ ᱫᱚ? ᱴᱷᱮᱠᱟ ᱟᱹᱜᱩᱭ ᱢᱮ, ᱯᱷᱳᱴᱳ ᱜᱮ᱾ ᱴᱷᱤᱠ ᱜᱮᱭᱟ᱾ ᱴᱷᱤᱠ ᱜᱮᱭᱟ᱾ ᱵᱮᱴᱟ, ᱦᱤᱡᱩᱜ ᱢᱮ, ᱦᱤᱡᱩᱜ᱾ ᱜᱟᱹᱰᱤ ᱨᱮ ᱫᱮᱡ ᱢᱮ, ᱦᱤᱡᱩᱜ᱾ ᱦᱤᱡᱩᱜ ᱢᱮ, ᱫᱮᱡ ᱢᱮ᱾ ᱢᱟᱨᱟᱝᱵᱟ ᱥᱟᱯᱳᱨᱴ ᱜᱮ ᱟᱢ ᱫᱚ ᱵᱚᱞᱮ ᱢᱤᱫ ᱟᱭ ᱢᱚᱛᱚ ᱫᱚ᱾ ᱮᱠᱥ ᱜᱮ ᱜᱚᱲᱚ ᱫᱚᱭ ᱜᱟᱱ ᱠᱚᱜᱼᱟ᱾ ᱚᱠᱟᱭᱮᱱᱟ? ᱮᱠᱥ ᱚᱲᱟᱜ ᱨᱮ ᱵᱚᱞᱚ ᱵᱟᱭ ᱠᱟᱱ᱾ ᱟᱨᱮ, ᱢᱳᱵᱟᱭᱤᱞ ᱮᱢ ᱫᱩᱲᱩᱵ ᱫᱟ᱾ ᱵᱤᱴᱤ ᱢᱟᱹᱭ, ᱟᱢ ᱫᱚ ᱩᱱᱤ ᱢᱟᱨᱟᱝᱵᱟ, ᱩᱱᱤ᱾ ᱵᱤᱫᱩᱱ ᱠᱟᱴᱠᱚᱢ᱾ ᱱᱚᱛᱮ ᱢᱟ ᱠᱟᱴᱠᱚᱢ ᱜᱮ ᱵᱟᱠᱚ ᱡᱚᱢ ᱵᱟᱲᱟ, ᱟᱨ ᱱᱚᱛᱮ ᱨᱮ ᱠᱟᱴᱠᱚᱢ ᱚᱠᱟ ᱥᱮᱫ ᱠᱷᱚᱡ ᱠᱚ ᱩᱰᱩᱠ ᱱᱟ ᱱᱤᱭᱟᱹ ᱨᱮᱭᱟᱲ ᱨᱮ? ᱟᱭᱢᱟ ᱫᱤᱱ ᱨᱮ ᱨᱟᱠᱟᱵ ᱦᱮᱡ ᱠᱟᱱᱟ ᱡᱚᱢᱟ᱾ 14-15 ᱵᱚᱪᱷᱚᱨ ᱨᱮ᱾ ᱟᱨᱮ, ᱱᱤᱥᱟᱹ ᱞᱟᱹᱜᱤᱫ ᱡᱟᱦᱟᱸ ᱠᱟᱴᱠᱚᱢ ᱫᱚ ᱚᱱᱟ ᱟᱹᱰᱤ ᱡᱷᱟᱱᱟᱨ ᱡᱷᱟᱱᱟᱨ᱾ ᱡᱷᱟᱱᱟᱨ ᱡᱷᱟᱱᱟᱨ ᱵᱟᱞᱟ ᱛᱮ ᱵᱟᱝ ᱨᱟᱹᱯᱩᱫᱚᱜ ᱯᱟᱞᱮ ᱥᱮ ᱰᱷᱤᱴᱟᱹᱢ ᱫᱟ᱾ ᱡᱷᱟᱱᱟᱨ ᱡᱷᱟᱱᱟᱨ ᱠᱚ ᱞᱟᱹᱭ ᱠᱟᱱ᱾ ᱢᱮᱱᱫᱟ ᱥᱴᱤᱞᱟᱜ ᱤᱭᱟᱹ ᱛᱮᱫᱚ ᱵᱟᱝ ᱨᱟᱹᱯᱩᱫᱚᱜ ᱛᱮ ᱰᱷᱤᱴᱟᱹᱢ ᱫᱟ᱾ ᱞᱟᱜᱟ ᱵᱟᱜᱟᱣ᱾ ᱤᱧ ᱛᱟᱦᱮᱱ ᱠᱷᱟᱡ ᱫᱚ ᱠᱷᱟᱹᱞᱤ ᱤᱧ ᱴᱷᱮᱡ, ᱤᱧ ᱴᱷᱮᱡ᱾ ᱡᱟᱦᱟᱸ ᱞᱮᱠᱟᱛᱮ ᱪᱟ᱾ ᱚᱸᱰᱮ ᱵᱟᱝ ᱜᱚᱫ ᱯᱷᱮᱰᱚᱜ ᱠᱟᱱᱟ, ᱚᱸᱰᱮ ᱫᱚ ᱴᱷᱚᱲᱮ᱾ ᱴᱷᱚᱲᱮ ᱡᱟᱝ ᱨᱮ ᱰᱷᱟᱝ ᱱᱟ᱾ ᱟᱪᱪᱷᱟ, ᱢᱤᱫᱴᱮᱡ ᱰᱤᱴᱟᱹᱢ ᱠᱟᱛᱮ ᱦᱚᱸ ᱵᱟᱝ ᱞᱟᱜᱟᱣ ᱞᱮᱱᱟ᱾ ᱵᱟᱝ᱾ ᱟᱨ ᱠᱟᱹᱴᱤᱡ ᱡᱟᱶᱟᱭ ᱫᱚ ᱟᱹᱰᱤ ᱴᱷᱤᱠ ᱠᱟᱱᱟ, ᱡᱩᱛᱟ ᱠᱚ ᱪᱮᱫ ᱠᱟᱱᱟ? ᱟᱹᱰᱤ ᱩᱛᱟᱹᱨ ᱮᱠᱟᱞ ᱤᱱᱟᱹ ᱠᱟᱱᱛᱮ ᱢᱤᱫᱴᱮᱡ ᱰᱤᱴᱟᱹᱢ ᱨᱮᱜᱮ ᱨᱟᱹᱯᱩᱫᱚᱜ ᱛᱟᱠᱚᱣᱟ᱾ ᱦᱟᱭ ᱨᱮ ᱦᱟᱭ, ᱵᱟᱝ ᱫᱟᱞᱟᱜ ᱠᱟᱱ᱾ ᱟᱹᱰᱤ ᱠᱮᱴᱮᱡ ᱰᱤᱴᱟᱹᱢ ᱠᱟᱱ ᱛᱟᱭᱟ᱾ ᱠᱮᱴᱮᱡ ᱜᱮᱛᱟᱭᱟ᱾ ᱱᱚᱣᱟ ᱰᱤᱴᱟᱹᱢ ᱫᱚ ᱟᱭᱢᱟ ᱫᱤᱱ ᱨᱮᱭᱟᱜ ᱠᱟᱱᱟ, ᱢᱟᱨᱮ ᱰᱤᱴᱟᱹᱢ ᱠᱟᱱᱟ᱾ ᱢᱟᱡᱽ ᱵᱷᱟᱜᱟᱣ ᱠᱟᱱᱟ ᱛᱤᱥ ᱠᱷᱚᱡ ᱪᱚ᱾ ᱡᱩᱛᱟ ᱠᱚᱠᱚ ᱮᱢᱟᱣᱟᱭ ᱠᱟᱱ ᱛᱟᱦᱮᱱᱟ᱾